ᱟᱫᱚ ᱟᱢ ᱫᱚ ᱨᱤᱥᱛᱟ ᱫᱚ ᱪᱮᱫ ᱛᱟᱦᱮᱸ ᱠᱟᱱ ᱛᱟᱢᱟ ᱟᱢᱟᱜ, ᱞᱟᱹᱭ ᱢᱮᱥᱮ? ᱢᱚᱡᱽ ᱛᱮ ᱨᱚᱲ ᱢᱮ, ᱢᱚᱡᱽ ᱛᱮ ᱨᱚᱲ ᱢᱮ᱾ ᱢᱚᱡᱽ ᱛᱮ ᱨᱚᱲ ᱢᱮ, ᱱᱚᱛᱮ ᱠᱚᱭᱚᱜ ᱠᱟᱛᱮ᱾ ᱢᱚᱡᱽ ᱛᱮᱢ ᱞᱟᱹᱭᱟ, ᱮᱲᱮ ᱡᱟᱹᱛ ᱠᱟᱱᱟᱢ᱾ ᱞᱟᱹᱭᱮᱫ ᱠᱟᱱ ᱜᱤᱭᱟᱹᱧ ᱭᱟ᱾ ᱦᱮᱸ, ᱪᱮᱫ? ᱠᱩᱢᱟᱹᱝ ᱥᱟᱹᱜᱟᱹᱭ᱾ ᱟᱫᱚ ᱠᱩᱢᱟᱹᱝ ᱥᱟᱹᱜᱟᱹᱭ ᱨᱮᱫᱚ ᱱᱚᱝᱠᱟ ᱫᱚ ᱪᱤᱠᱟᱹᱛᱮᱢ ᱠᱟᱹᱢᱤ ᱠᱮᱫᱟ? ᱟᱨ ᱯᱷᱳᱱ ᱠᱟᱛᱮ ᱤᱧ ᱠᱩᱲᱤ ᱦᱮᱸ? कौन है ये लोग? कहां से आते हैं ये? ᱢᱤᱫᱴᱮᱱ ᱟᱹᱫᱤᱵᱟᱹᱥᱤ ᱦᱚᱲ ᱦᱚᱯᱚᱱ ᱠᱟᱹᱱᱟᱹᱧ, ᱱᱚᱣᱟ ᱠᱟᱛᱷᱟ ᱢᱮᱱ ᱛᱮᱦᱚᱸ ᱛᱤᱦᱤᱧ ᱞᱟᱡᱟ ᱯᱟᱲᱟᱧ ᱟᱹᱭᱠᱟᱹᱣ ᱮᱫᱟ᱾ ᱪᱮᱫᱟᱜ ᱡᱮ ᱟᱵᱚ ᱫᱤᱥᱚᱢ ᱨᱮ, ᱥᱟᱱᱛᱟᱲ ᱥᱚᱢᱟᱡᱽ ᱨᱮ ᱱᱚᱝᱠᱟᱱ ᱞᱟᱹᱴᱩ ᱞᱟᱹᱴᱩ ᱢᱚᱦᱟᱯᱩᱨᱩᱥ ᱢᱮᱱᱟᱜ ᱠᱚ ᱛᱟᱵᱚᱱᱟ, ᱡᱟᱦᱟᱸᱭ ᱫᱚ ᱵᱤᱥᱥᱚ ᱨᱮᱠᱚᱨᱰ, ᱜᱤᱱᱤᱥ ᱵᱩᱠ ᱨᱮ ᱧᱩᱛᱩᱢ ᱨᱟᱠᱟᱵ ᱨᱮᱭᱟᱜ ᱩᱪᱤᱛ ᱠᱟᱱ ᱛᱟᱠᱚᱣᱟ᱾ ᱪᱮᱫᱟᱜ ᱡᱮ ᱩᱱᱠᱩ ᱵᱚᱞᱮ ᱠᱩᱢᱟᱹᱝ ᱠᱩᱲᱤ ᱦᱚᱸ ᱵᱟᱠᱚ ᱧᱮᱞ ᱴᱷᱤᱠᱮᱫ ᱠᱚᱣᱟ᱾ ᱠᱤᱪᱷᱩ ᱫᱤᱱ ᱯᱚᱨ ᱢᱟ ᱟᱯᱮ ᱨᱮᱱ ᱜᱤᱫᱽᱨᱟᱹ ᱦᱚᱸ ᱭᱟ ᱵᱟᱯᱮ ᱧᱮᱞ ᱴᱷᱤᱠ ᱠᱚ᱾ ᱟᱵᱚ ᱥᱟᱱᱛᱟᱲ ᱥᱚᱢᱟᱡᱽ ᱨᱮ ᱢᱤᱫᱴᱮᱱ ᱟᱹᱰᱤ ᱢᱚᱡᱽ ᱨᱤᱛᱤ ᱨᱤᱵᱟᱡᱽ ᱢᱮᱱᱟᱜ ᱛᱟᱵᱚᱱᱟ᱾ ᱢᱤᱫ ᱯᱟᱹᱨᱤᱥ ᱠᱩᱲᱤ ᱟᱨ ᱠᱚᱲᱟ ᱵᱟᱹᱠᱤᱱ ᱵᱟᱯᱞᱟ ᱫᱟᱲᱮᱣᱟᱜᱼᱟ᱾ ᱢᱮᱱᱠᱷᱟᱱ ᱱᱮᱛᱟᱨ ᱠᱚ ᱠᱩᱲᱤ ᱠᱚᱲᱟ ᱪᱮᱫ ᱱᱚᱣᱟ ᱠᱟᱛᱷᱟ ᱠᱚ ᱵᱩᱡᱷᱟᱹᱣ ᱮᱫᱟ? ᱟᱨ ᱵᱩᱡᱷᱟᱹᱣ ᱟᱠᱚ ᱪᱤᱠᱟᱹᱛᱮ? ᱵᱤᱪᱟᱹᱨ ᱟᱭᱤᱱ ᱨᱮᱢᱟ ᱯᱟᱭᱥᱟ ᱮᱢ ᱞᱮᱠᱷᱟᱡ ᱡᱚᱛᱚᱣᱟᱜ ᱡᱮ ᱴᱷᱤᱠ ᱜᱮᱭᱟ᱾ ᱱᱚᱣᱟ ᱠᱚ ᱵᱷᱤᱰᱤᱭᱳ ᱧᱮᱞᱛᱮ ᱤᱧ ᱢᱟ ᱢᱚᱱ ᱢᱚᱱ ᱛᱤᱧ ᱦᱩᱫᱤᱥᱚᱜ ᱠᱟᱱ, ᱢᱮᱞᱟ ᱪᱷᱟᱛᱟ ᱨᱮ ᱧᱟᱯᱟᱢ ᱛᱚᱨᱟ, ᱡᱟᱦᱟᱸ ᱨᱮ ᱡᱮ ᱯᱮᱲᱟ ᱠᱚ ᱥᱟᱶ ᱧᱟᱯᱟᱢ ᱛᱚᱨᱟ, ᱛᱤᱱᱟᱹᱜ ᱢᱚᱡᱽ ᱟᱵᱚᱣᱟᱜ ᱥᱟᱱᱛᱟᱲ ᱥᱚᱢᱟᱡᱽ ᱨᱮ ᱢᱮᱱᱟᱜ ᱛᱟᱵᱚᱱᱟ ᱰᱚᱵᱚᱜ ᱡᱚᱦᱟᱨ, ᱵᱩᱜᱤ ᱡᱩᱫᱟᱹ ᱠᱩᱞᱤ᱾ ᱤᱧ ᱢᱟᱧ ᱜᱩᱱᱟᱹᱱᱚᱜ ᱠᱟᱱ, ᱱᱚᱣᱟ ᱦᱚᱸ ᱯᱟᱥᱮᱡ ᱢᱤᱫ ᱫᱤᱱ ᱦᱤᱞᱳᱜ ᱵᱚ ᱟᱫᱟ ᱥᱮ ᱪᱮᱫ᱾ ᱱᱚᱣᱟ ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱫᱚ ᱱᱚᱣᱟ ᱠᱟᱱᱟ, ᱟᱵᱚ ᱥᱟᱱᱛᱟᱲ ᱥᱚᱢᱟᱡᱽ ᱨᱮ ᱛᱤᱱᱟᱹᱜ ᱜᱟᱱ ᱠᱩᱲᱤ ᱠᱚᱲᱟ ᱠᱚ ᱱᱚᱝᱠᱟ ᱠᱚ ᱵᱮᱵᱚᱦᱟᱨ ᱫᱟ, ᱩᱱᱠᱩ ᱠᱚ ᱞᱟᱹᱜᱤᱫ ᱵᱮᱱᱟᱣ ᱦᱩᱭᱩᱜᱚᱜ ᱠᱟᱱᱟ᱾ ᱛᱚᱵᱮ ᱱᱤᱛᱚᱜ ᱟᱨᱦᱚᱸ ᱟᱭᱢᱟ ᱦᱚᱲ ᱯᱮ ᱠᱚᱢᱮᱱᱴᱟ ᱯᱟᱥᱮᱡ, "ᱵᱟᱝ ᱫᱟᱫᱟ, ᱟᱞᱮ ᱥᱮᱫ ᱫᱚ ᱟᱹᱰᱤ ᱢᱚᱡᱽ, ᱮᱠᱟ ᱱᱚᱝᱠᱟ ᱠᱷᱟᱨᱟᱯ ᱡᱮ ᱵᱟᱞᱮ ᱠᱟᱹᱢᱤ ᱵᱟᱲᱟᱭᱟ᱾" ᱱᱚᱝᱠᱟ ᱠᱤᱪᱷᱩ ᱠᱤᱪᱷᱩ ᱦᱚᱲ ᱠᱚ ᱠᱚᱢᱮᱱᱴ ᱵᱟᱲᱟᱭ ᱜᱮᱭᱟ ᱟᱞᱮᱭᱟᱜ ᱱᱚᱣᱟ ᱪᱮᱱᱮᱞ ᱨᱮ᱾ ᱛᱤᱱᱟᱹᱜ ᱜᱟᱱ ᱤᱱᱴᱟᱨᱱᱮᱴ ᱨᱮ ᱱᱚᱝᱠᱟ ᱠᱩᱲᱤ ᱠᱚᱲᱟᱣᱟᱜ ᱵᱷᱤᱰᱤᱭᱳ ᱵᱚ ᱧᱮᱞ ᱫᱟ, ᱚᱱᱟ ᱠᱷᱚᱱᱟᱜ ᱰᱷᱮᱨ ᱢᱟ ᱟᱯᱮ ᱟᱹᱛᱩ ᱨᱮ ᱥᱮ ᱟᱯᱮ ᱟᱹᱛᱩ ᱟᱰᱮ ᱯᱟᱥᱮ ᱨᱮ ᱱᱚᱝᱠᱟ ᱜᱷᱚᱴᱚᱱᱟ ᱜᱷᱚᱴᱟᱜ ᱠᱟᱱᱟ᱾ ᱚᱠᱚᱭ ᱵᱚᱞᱮ ᱫᱤᱠᱩ ᱠᱚᱲᱟ ᱥᱟᱶ ᱢᱤᱫᱴᱮᱱ ᱠᱩᱲᱤᱭᱮ ᱟᱺᱜᱤᱨ ᱱᱟ, ᱚᱠᱚᱭ ᱵᱚᱞᱮ ᱢᱩᱥᱞᱟᱹ ᱠᱚᱲᱟ ᱥᱟᱶ ᱠᱚ ᱥᱟᱵ ᱠᱮᱫᱮᱭᱟ ᱢᱤᱫᱴᱮᱱ ᱵᱟᱹᱦᱩ ᱠᱩᱲᱤ᱾ ᱱᱚᱝᱠᱟ ᱯᱨᱚᱛᱤᱴᱤ ᱟᱹᱛᱩ ᱨᱮ ᱜᱷᱚᱴᱚᱱᱟ ᱜᱷᱚᱴᱟᱜ ᱠᱟᱱᱟ᱾ ᱠᱤᱝᱵᱟ ᱢᱤᱫᱴᱮᱱ ᱰᱟᱺᱜᱩᱣᱟᱹ ᱠᱩᱲᱤ ᱢᱩᱥᱞᱟᱹ ᱠᱚᱲᱟ ᱥᱟᱶ ᱮ ᱨᱚᱲ ᱫᱟ, ᱥᱮ ᱵᱟᱹᱲᱤᱡ ᱠᱟᱛᱷᱟ ᱞᱮ ᱢᱮᱱ ᱫᱟ ᱵᱚᱭᱦᱟ ᱟᱞᱮ ᱫᱚ? ᱤᱧᱤᱧ ᱵᱟᱰᱟᱭᱟ ᱵᱚᱭᱦᱟ, ᱱᱚᱣᱟ ᱵᱷᱤᱰᱤᱭᱳ ᱯᱟᱥᱮᱡ ᱟᱢ ᱯᱷᱩᱞ ᱥᱟᱣᱩᱱᱰ ᱟᱛᱮ ᱧᱮᱧᱮᱞ ᱥᱟᱱᱟᱭᱮᱫ ᱢᱮᱭᱟ᱾ ᱛᱚᱵᱮ ᱱᱚᱣᱟ ᱵᱷᱤᱰᱤᱭᱳ ᱢᱚᱡᱽ ᱛᱮ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱚᱲᱟᱜ ᱚᱠᱟ ᱨᱮᱭᱟ? ᱥᱟᱜᱣᱟᱨᱟ᱾ ᱥᱟᱜᱣᱟᱨᱟ ᱥᱮ ᱞᱟᱫᱣᱟᱨᱟ? ᱥᱟᱜᱣᱟᱨᱟ ᱜᱮ ᱛᱷᱚᱨ᱾ ᱩᱱᱤ ᱵᱟᱢᱫᱟ᱾ ᱱᱩᱠᱩ ᱫᱚ ᱵᱟᱢᱫᱟ᱾ ᱟᱡ ᱫᱟᱫᱟ ᱫᱚᱦᱚ ᱠᱟᱫᱮ, ᱦᱚᱯᱚᱱ ᱵᱟ ᱨᱮᱱ ᱠᱩᱲᱤ ᱫᱚᱦᱚ ᱠᱟᱫᱮ᱾ ᱟᱫᱚ ᱱᱩᱠᱤᱱ ᱫᱚᱠᱤᱱ ᱠᱩᱢᱟᱹᱝ ᱮᱭᱟ᱾ ᱟᱪᱪᱷᱟ, ᱴᱷᱤᱠ ᱜᱮᱭᱟ᱾ ᱟᱢ ᱵᱟᱯᱞᱟ ᱜᱮᱭᱟᱢ? ᱦᱟᱯᱮ, ᱰᱟᱺᱜᱩᱣᱟᱹ ᱵᱟᱝ, ᱮᱱᱛᱮ ᱮᱠ ᱢᱤᱱᱤᱴ ᱠᱩᱞᱤ ᱡᱟᱹᱨᱩᱲ ᱜᱮᱭᱟ ᱛᱷᱚᱲ᱾ ᱦᱮᱸ᱾ ᱠᱩᱞᱤ ᱡᱟᱹᱨᱩᱲ ᱜᱮᱭᱟ, ᱯᱟᱥᱮ ᱱᱮᱛᱟᱨ ᱚᱱᱠᱟ ᱦᱩᱭᱩᱜ ᱠᱟᱱ ᱠᱷᱟᱡ ᱫᱚ᱾ ᱦᱮᱸ᱾ ᱪᱮᱫ ᱫᱤᱠᱠᱟᱛ? ᱦᱮᱸ, ᱪᱚᱞᱚ ᱴᱷᱤᱠ ᱜᱮᱭᱟ᱾ ᱟᱫᱚ ᱟᱢ ᱫᱚ ᱨᱤᱥᱛᱟ ᱫᱚ ᱪᱮᱫ ᱛᱟᱦᱮᱸ ᱠᱟᱱ ᱛᱟᱢᱟ ᱟᱢᱟᱜ, ᱞᱟᱹᱭ ᱢᱮᱥᱮ? ᱦᱮᱸ? ᱢᱚᱡᱽ ᱛᱮ ᱨᱚᱲ ᱢᱮ, ᱢᱚᱡᱽ ᱛᱮ ᱨᱚᱲ ᱢᱮ᱾ ᱢᱚᱡᱽ ᱛᱮ ᱨᱚᱲ ᱢᱮ, ᱱᱚᱛᱮ ᱠᱚᱭᱚᱜ ᱢᱮ᱾ ᱞᱟᱹᱭᱮᱫ ᱠᱟᱱ ᱜᱤᱭᱟᱹᱧ ᱭᱟ᱾ ᱦᱮᱸ, ᱪᱮᱫ? ᱠᱩᱢᱟᱹᱝ ᱥᱟᱹᱜᱟᱹᱭ᱾ ᱟᱫᱚ ᱠᱩᱢᱟᱹᱝ ᱥᱟᱹᱜᱟᱹᱭ ᱨᱮᱫᱚ ᱱᱚᱝᱠᱟ ᱫᱚ ᱪᱤᱠᱟᱹᱛᱮᱢ ᱠᱟᱹᱢᱤ ᱠᱮᱫᱟ? ᱟᱨ ᱯᱷᱳᱱ ᱠᱟᱛᱮ ᱤᱧ ᱠᱩᱲᱤᱧ ᱠᱩᱞᱤ ᱠᱮᱫᱮᱭᱟ, ᱵᱟᱭ ᱞᱟᱹᱭ ᱞᱮᱫᱟ ᱞᱟᱹᱭ ᱜᱮ᱾ ᱦᱮᱸ? ᱮ ᱵᱤᱴᱤ ᱜᱤᱫᱽᱨᱟᱹ, ᱱᱚᱛᱮ ᱱᱟ, ᱱᱚᱛᱮ ᱠᱚᱭᱚᱜ ᱢᱮ, ᱚᱱᱠᱟ᱾ ᱮ, ᱢᱟᱨᱟᱝ ᱜᱚ, ᱢᱟᱨᱟᱝ ᱜᱚ ᱥᱮ ᱛᱟᱞᱟ ᱜᱚ? ᱱᱚᱛᱮ᱾ ᱦᱮᱸ? ᱚᱱᱟ ᱛᱮᱜᱮ ᱵᱟᱯᱞᱟᱜ ᱞᱟᱹᱜᱤᱫ ᱦᱟᱸᱜ ᱠᱚ ᱵᱟ᱾ ᱦᱮᱸ? ᱵᱟ, ᱢᱩᱨᱢᱩ ᱠᱟᱱᱟᱢ ᱭᱟ? ᱟᱨᱮ, ᱢᱩᱨᱢᱩ ᱠᱟᱱᱟ? ᱩᱱᱤ ᱢᱩᱨᱢᱩ? ᱤᱧ ᱫᱚ ᱵᱟᱹᱧ ᱵᱟᱲᱟᱭᱟ᱾ ᱦᱮᱸ? ᱵᱟᱹᱧ ᱵᱟᱲᱟᱭᱟ᱾ ᱟᱨ ᱪᱤᱠᱟᱹ ᱵᱤᱱᱟᱹ ᱵᱟᱲᱟᱭ ᱛᱮ ᱪᱤᱠᱟᱹ ᱚᱱᱠᱟᱢ ᱠᱟᱹᱢᱤ ᱠᱮᱫᱟ? ᱥᱟᱞᱟ ᱪᱩᱛᱤᱭᱟ ᱠᱟᱱᱟ᱾ ᱟᱢ ᱤᱱᱟᱹ ᱵᱤᱱᱟᱹ ᱨᱤᱥᱛᱟ ᱛᱮ ᱪᱤᱠᱟᱹᱢ ᱠᱟᱹᱢᱤ ᱫᱟ ᱚᱱᱠᱟ ᱭᱟ? ᱵᱟᱞᱮ ᱫᱟᱞᱮ ᱠᱟᱱᱟ, ᱫᱷᱟᱢᱠᱟᱣ ᱫᱮ ᱠᱟᱱᱟ ᱞᱮ ᱵᱟᱥ᱾ ᱴᱷᱤᱠ ᱜᱮᱭᱟ᱾ ᱵᱷᱤᱰᱤᱭᱳ ᱢᱩᱪᱟᱹᱫ ᱨᱮ ᱢᱤᱫᱴᱮᱱ ᱜᱮ ᱠᱟᱛᱷᱟᱧ ᱢᱮᱱᱟ, ᱡᱩᱫᱤ ᱢᱤᱫᱴᱮᱱ ᱦᱚᱲ ᱦᱩᱭ ᱠᱟᱛᱮ ᱵᱚᱭᱦᱟ ᱱᱚᱣᱟ ᱣᱮᱠ ᱟᱯ ᱟᱹᱫᱤᱵᱟᱹᱥᱤ ᱭᱩᱴᱤᱭᱩᱵ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱛᱚᱵᱮ ᱪᱮᱫ ᱮᱢ ᱪᱤᱠᱟᱹᱭᱮᱫᱟ? ᱱᱤᱛ ᱜᱮ ᱱᱚᱣᱟ ᱣᱮᱠ ᱟᱯ ᱟᱹᱫᱤᱵᱟᱹᱥᱤ ᱭᱩᱴᱤᱭᱩᱵ ᱪᱮᱱᱮᱞ ᱥᱟᱵᱥᱠᱨᱟᱭᱤᱵ ᱢᱮ ᱟᱨ ᱥᱟᱭᱤᱰ ᱨᱮ ᱡᱮᱴᱟ ᱵᱮᱞ ᱟᱭᱠᱚᱱ ᱦᱤᱡᱩᱜᱚᱜᱼᱟ, ᱚᱱᱟ ᱦᱚᱸ ᱯᱨᱮᱥ ᱛᱚᱨᱟᱭ ᱢᱮ, ᱡᱟᱛᱮ ᱠᱚᱨᱮ ᱟᱞᱮᱭᱟᱜ ᱵᱷᱤᱰᱤᱭᱳᱥ ᱨᱮᱭᱟᱜ ᱱᱳᱴᱤᱯᱷᱤᱠᱮᱥᱚᱱ ᱡᱚᱛᱚ ᱠᱷᱚᱡ ᱞᱟᱦᱟ ᱨᱮᱢ ᱧᱟᱢ ᱫᱟᱲᱮᱭᱟᱜᱼᱟ᱾ ᱟᱨ ᱱᱤᱭᱟᱹ ᱵᱷᱤᱰᱤᱭᱳ ᱨᱮ ᱤᱧ ᱞᱟᱭᱤᱠ ᱦᱚᱸ ᱵᱟᱹᱧ ᱠᱷᱚᱡᱚᱜᱚᱜ ᱠᱟᱱᱟ᱾ ᱱᱚᱣᱟ ᱵᱷᱤᱰᱤᱭᱳ ᱨᱮ ᱤᱧ ᱟᱯᱮ ᱴᱷᱮᱱ ᱱᱟᱥᱮᱱᱟᱜ ᱨᱤᱠᱩᱭᱮᱥᱴ ᱤᱧ ᱫᱚᱦᱚᱭᱮᱫᱟ, ᱟᱨ ᱤᱧᱟᱹᱜ ᱨᱤᱠᱩᱭᱮᱥᱴ ᱯᱟᱥᱮ ᱟᱯᱮ ᱯᱮ ᱫᱚᱦᱚᱭᱟ᱾ ᱨᱤᱠᱩᱭᱮᱥᱴ ᱫᱚ ᱱᱚᱣᱟ ᱠᱟᱱᱟ ᱵᱚᱭᱦᱟ, ᱠᱟᱡᱟᱠ ᱛᱮ ᱥᱮᱭᱟᱨ ᱢᱮ ᱟᱢᱟᱜ ᱣᱟᱴᱥᱮᱯ ᱜᱨᱩᱯ ᱨᱮ, ᱠᱟᱡᱟᱠ ᱛᱮ ᱥᱮᱭᱟᱨ ᱢᱮ ᱟᱢᱟᱜ ᱣᱟᱴᱥᱮᱯ ᱨᱮ, ᱡᱟᱛᱮ ᱠᱚᱨᱮ ᱫᱤᱥᱚᱢ ᱨᱮᱱ ᱠᱚᱲᱟ ᱠᱩᱲᱤ ᱠᱚ ᱵᱟᱲᱟᱭ ᱫᱟᱲᱮᱭᱟᱜ᱾ ᱮᱲᱟ ᱥᱟᱞᱟ, ᱥᱟᱱᱟᱢ ᱜᱷᱟᱨᱚᱸᱡᱽ ᱨᱮᱱ ᱵᱚᱨᱵᱟᱫ ᱩᱛᱟᱹᱨ ᱢᱮᱭᱟ᱾ ᱪᱮᱫ ᱦᱚᱸ ᱵᱩᱡᱷᱟᱹᱣ ᱵᱮᱜᱟᱨ ᱵᱟᱹᱱᱩᱜᱼᱟ, ᱮᱲᱟ ᱥᱟᱞᱟ᱾ ᱧᱮᱞ ᱠᱮᱫᱮᱭᱟᱢ? ᱦᱮᱸ? ᱪᱮᱫ ᱦᱚᱸ ᱵᱩᱡᱷᱟᱹᱣ ᱵᱮᱜᱟᱨ ᱵᱟᱹᱱᱩᱜᱼᱟ᱾ ᱰᱮᱲ ᱜᱤᱫᱽᱨᱟᱹ ᱦᱮᱱᱟᱜ ᱛᱟᱢ, ᱫᱟᱭᱟ ᱢᱮᱱᱟᱜ ᱛᱟᱢᱟ ᱥᱮ ᱵᱟᱹᱱᱩᱜ ᱛᱟᱢᱟ? ᱦᱮᱸ? ᱜᱤᱫᱽᱨᱟᱹᱣᱟᱜ ᱫᱟᱭᱟ ᱢᱟᱭᱟ ᱵᱟᱹᱱᱩᱜ ᱛᱟᱢᱟ? ᱵᱮᱨᱮᱞ ᱨᱮᱸᱜᱮᱡ ᱠᱟᱱᱟᱢ ᱥᱮ ᱜᱷᱟᱨᱚᱸᱡᱽ ᱨᱮᱸᱜᱮᱡ ᱠᱟᱱᱟᱢ, ᱮᱲᱟ ᱥᱟᱞᱟ? ᱢᱤᱫ ᱫᱤᱱ ᱜᱟᱱ ᱪᱮᱫ ᱦᱚᱸ ᱵᱟᱞᱮᱢ ᱛᱟᱠᱞᱤᱯ ᱠᱟᱜ ᱢᱮ ᱥᱟᱞᱟ, ᱨᱩᱣᱟᱹ ᱦᱟᱹᱥᱩ ᱤᱧ ᱫᱟᱫᱟ ᱵᱟᱹᱱᱩᱜ ᱛᱮ ᱥᱟᱱᱟᱢᱟᱜ ᱤᱧ ᱵᱚᱦᱚᱱᱮᱫ ᱠᱟᱱ, ᱟᱨ ᱛᱤᱦᱤᱧ ᱵᱚᱞᱮ ᱱᱚᱝᱠᱟᱱᱟᱜ ᱮᱢ ᱫᱮᱠᱷᱟᱣᱤᱧᱟ, ᱮᱲᱟ ᱥᱟᱞᱟ᱾ ᱟᱫᱚ ᱞᱟᱛᱟᱨ ᱨᱮᱵᱮᱱ ᱯᱷᱮᱰ ᱠᱟᱱᱟ ᱭᱟ, ᱠᱤᱥᱩ ᱠᱟᱱᱟ ᱵᱮᱱ, ᱦᱟᱹᱲᱩᱵᱚᱜ ᱠᱟᱱᱟ ᱵᱮᱱ, ᱵᱟᱠᱚ ᱥᱟᱵ ᱵᱮᱱᱟ? ᱧᱮᱞ ᱯᱮ ᱱᱟ ᱪᱮᱫ ᱤᱧ ᱪᱤᱠᱟᱹᱭᱫᱟ, ᱮᱲᱮ ᱪᱮᱫ? ᱢᱟᱱᱣᱟ ᱞᱮᱠᱟ ᱵᱟᱠᱚ ᱵᱮᱵᱚᱦᱟᱨᱟ, ᱮᱲᱮ ᱥᱟᱞᱟ ᱢᱟᱛᱷᱟ ᱠᱷᱟᱨᱟᱯ ᱪᱟᱵᱟ ᱠᱟᱜ ᱢᱮᱭᱟ᱾ ᱡᱟᱸᱜᱟ ᱨᱮ ᱟᱠᱟ ᱠᱟᱛᱮ ᱵᱟᱞᱟᱝ ᱚᱜ ᱠᱟᱜ ᱯᱮᱭᱟ, ᱵᱩᱡᱷᱟᱹᱣ ᱯᱮ ᱧᱟᱢᱟ ᱤᱧ ᱴᱷᱮᱱ, ᱮᱲᱮ ᱥᱟᱞᱟ᱾ ᱡᱟᱸᱜᱟ ᱨᱮ ᱟᱠᱟ ᱠᱟᱛᱮ ᱵᱟᱞᱟᱝ ᱚᱜ ᱠᱟᱜ ᱯᱮᱭᱟ, ᱵᱩᱡᱷᱟᱹᱣ ᱯᱮ ᱧᱟᱢᱟ ᱤᱧ ᱴᱷᱮᱱ, ᱮᱲᱮ ᱥᱟᱞᱟ ᱠᱟᱱᱟ᱾ ᱡᱟᱸᱜᱟ ᱨᱮ ᱟᱠᱟ ᱠᱟᱛᱮ ᱵᱟᱞᱟᱝ ᱚᱜ ᱠᱟᱜ ᱯᱮᱭᱟ, ᱵᱩᱡᱷᱟᱹᱣ ᱯᱮ ᱧᱟᱢᱟ ᱤᱧ ᱴᱷᱮᱱ, ᱮᱲᱮ ᱥᱟᱞᱟ᱾ ᱢᱟᱱᱣᱟ ᱞᱮᱠᱟ ᱵᱟᱠᱚ ᱵᱮᱵᱚᱦᱟᱨᱟ, ᱮᱲᱮ ᱥᱟᱞᱟ ᱢᱟᱛᱷᱟ ᱠᱷᱟᱨᱟᱯ ᱪᱟᱵᱟ ᱠᱟᱜ ᱢᱮᱭᱟ᱾ ᱜᱤᱫᱽᱨᱟᱹᱣᱟᱜ ᱫᱟᱭᱟ ᱢᱟᱭᱟ ᱵᱟᱹᱱᱩᱜ ᱛᱟᱢᱟ? ᱵᱮᱨᱮᱞ ᱨᱮᱸᱜᱮᱡ ᱠᱟᱱᱟᱢ ᱥᱮ ᱜᱷᱟᱨᱚᱸᱡᱽ ᱨᱮᱸᱜᱮᱡ ᱠᱟᱱᱟᱢ, ᱮᱲᱮ ᱥᱟᱞᱟ?